ᱦᱮᱞᱳ ᱯᱷᱨᱮᱱᱰ, ᱤᱧ ᱚᱥᱳᱠ, ᱟᱯᱮ ᱯᱮ ᱧᱮᱞᱮᱫ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰᱥ, ᱛᱮᱦᱮᱧ ᱟᱯᱮ ᱴᱷᱮᱱ ᱟᱹᱜᱩ ᱥᱮᱴᱮᱨ ᱟᱠᱟᱫ ᱟᱹᱧ, ᱟᱯᱮ ᱮᱰᱥᱮᱱᱥ ᱡᱩᱫᱤ ᱤᱭᱩᱴᱩᱵᱽ ᱨᱮᱯᱮ ᱞᱤᱝᱠ ᱟᱠᱟᱫᱼᱟ ᱥᱮ ᱮᱠᱟᱣᱩᱱᱴ ᱯᱮ ᱠᱷᱩᱞᱟᱹᱣ ᱟᱠᱟᱫᱼᱟ, ᱛᱚ ᱮᱰᱥᱮᱱᱥ ᱨᱮ ᱟᱭᱰᱤ ᱵᱷᱮᱨᱤᱯᱷᱤᱠᱮᱥᱚᱱ ᱞᱟᱹᱜᱤᱫ ᱚᱯᱥᱚᱱ ᱦᱤᱡᱩᱜᱼᱟ᱾ ᱛᱚ ᱟᱯᱮ ᱟᱭᱰᱤ ᱵᱷᱮᱨᱤᱯᱷᱤᱠᱮᱥᱚᱱ ᱪᱮᱫ ᱞᱮᱠᱟ ᱨᱮᱯᱮ ᱟᱭᱰᱤ ᱯᱮ ᱵᱷᱮᱨᱤᱯᱷᱤᱠᱮᱥᱚᱱᱟ, ᱚᱱᱟ ᱤᱫᱤ ᱠᱟᱛᱮ ᱜᱮ ᱱᱚᱣᱟ ᱵᱷᱤᱰᱤᱭᱳ ᱤᱧ ᱞᱟᱹᱭ ᱠᱟᱜ ᱯᱮᱭᱟ᱾ ᱛᱚ ᱫᱮᱞᱟ ᱵᱚᱱ ᱢᱟᱲᱟᱝ ᱥᱮᱫ ᱵᱷᱤᱰᱤᱭᱳ ᱧᱮᱞ ᱢᱮ, ᱟᱨ ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱡᱩᱫᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱮ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱚᱱᱟ ᱱᱳᱴᱤᱯᱷᱤᱠᱮᱥᱚᱱ ᱨᱮ ᱠᱞᱤᱠ ᱠᱟᱛᱮ ᱚᱞ ᱱᱳᱴᱤᱯᱷᱤᱠᱮᱥᱚᱱ ᱨᱮ ᱠᱞᱤᱠ ᱠᱟᱜ ᱢᱮ᱾ ᱛᱚ ᱫᱮᱞᱟ ᱵᱚᱱ ᱢᱟᱲᱟᱝ ᱥᱮᱫ ᱵᱷᱤᱰᱤᱭᱳ ᱧᱮᱞ ᱯᱮ, ᱮᱰᱥᱮᱱᱥ ᱟᱭᱰᱤ ᱟᱯᱮ ᱪᱮᱫ ᱞᱮᱠᱟ ᱨᱮ ᱵᱷᱮᱨᱤᱯᱷᱤᱠᱮᱥᱚᱱ ᱟᱯᱮ, ᱛᱚ ᱫᱮᱞᱟ ᱵᱚᱱ ᱞᱟᱹᱭ ᱟᱯᱮᱭᱟ᱾ ᱛᱚ ᱧᱮᱞ ᱢᱮ, ᱚᱞᱨᱮᱰᱤ ᱤᱧ ᱴᱷᱮᱱ ᱦᱮᱡ ᱟᱠᱟᱱᱟ ᱤᱢᱮᱞ᱾ ᱛᱚ you need to verify your identity᱾ ᱛᱚ ᱟᱭᱰᱮᱱᱴᱤᱴᱤ ᱤᱧ ᱵᱷᱮᱨᱤᱯᱷᱟᱭ ᱦᱩᱭᱟᱹᱧᱟ᱾ ᱛᱚ ᱤᱫᱤ ᱵᱚᱱᱟᱹᱧ ᱤᱧ ᱫᱚ ᱞᱮᱯᱴᱚᱯ ᱥᱠᱨᱤᱱ ᱛᱮ, ᱚᱸᱰᱮ ᱠᱷᱚᱱ ᱛᱮ ᱟᱯᱮ ᱞᱟᱹᱭ ᱟᱯᱮ ᱡᱮ ᱵᱷᱮᱨᱤᱯᱷᱟᱭ ᱪᱮᱫ ᱞᱮᱠᱟᱨᱮ ᱦᱩᱭᱩᱜᱼᱟ ᱢᱮᱱᱛᱮ᱾ ᱟᱹᱜᱩ ᱠᱮᱫ ᱯᱮᱭᱟᱹᱧ ᱞᱮᱯᱴᱚᱯ ᱛᱮ᱾ ᱞᱮᱯᱴᱚᱯ ᱨᱮ ᱱᱚᱰᱮᱧ ᱞᱟᱹᱭ ᱟᱯᱮᱭᱟ ᱡᱮ ᱪᱮᱫ ᱞᱮᱠᱟ ᱵᱷᱮᱨᱤᱯᱷᱟᱭ ᱦᱩᱭᱩᱜᱼᱟ ᱢᱮᱱᱛᱮ᱾ ᱤᱧ ᱵᱷᱮᱨᱤᱯᱷᱟᱭ ᱞᱟᱹᱜᱤᱫ ᱚᱸᱰᱮ ᱟᱭᱰᱮᱱᱴᱤᱴᱤ ᱵᱷᱮᱨᱤᱯᱷᱟᱭ ᱞᱟᱹᱜᱤᱫ ᱮᱯᱞᱟᱭ ᱦᱩᱭᱟᱹᱧᱟ᱾ ᱛᱚ ᱟᱯᱮ ᱪᱮᱫ ᱞᱮᱠᱟ ᱯᱮ ᱮᱯᱞᱟᱭᱟ ᱟᱭᱰᱮᱱᱴᱤᱴᱤ ᱵᱷᱮᱨᱤᱯᱷᱟᱭ, ᱚᱱᱟ ᱠᱚ ᱡᱚᱛᱚ ᱱᱚᱣᱟ ᱵᱷᱤᱰᱤᱭᱳ ᱯᱮ ᱧᱮᱞ ᱠᱷᱟᱱ ᱯᱮ ᱵᱟᱲᱟᱭ ᱫᱟᱲᱮᱭᱟᱜᱼᱟ ᱡᱮ ᱪᱮᱫ ᱞᱮᱠᱟ ᱮᱯᱞᱟᱭ ᱦᱩᱭᱩᱜᱼᱟ᱾ ᱛᱚ ᱧᱮᱞ ᱢᱮ, ᱮᱰᱥᱮᱱᱥ ᱥᱮᱫ ᱠᱷᱚᱱᱟᱜ ᱤᱧ ᱮᱠᱥᱚᱱ ᱵᱚᱴᱚᱱ ᱧᱟᱢ ᱟᱠᱟᱫ ᱟᱹᱧ ᱡᱮ ᱤᱧ ᱵᱷᱮᱨᱤᱯᱷᱟᱭ ᱞᱟᱹᱜᱤᱫ ᱤᱧ ᱮᱯᱞᱟᱭᱟ ᱮᱰᱨᱮᱥ ᱠᱚ, ᱛᱚᱵᱮ ᱮᱱᱟᱝ ᱤᱧ ᱵᱮᱝᱠ ᱱᱚᱰᱮᱧ ᱮᱰ ᱫᱟᱲᱮᱭᱟᱜᱼᱟ, ᱡᱟᱦᱟᱸ ᱱᱚᱰᱮ ᱯᱮᱢᱮᱱᱴ ᱢᱮᱛᱷᱚᱰ ᱴᱩ ᱯᱮᱢᱮᱱᱴ ᱚᱞ ᱟᱠᱟᱱᱟ᱾ ᱯᱮᱢᱮᱱᱴ ᱤᱧ ᱧᱟᱢ ᱠᱮᱜᱼᱟ᱾ ᱛᱚ ᱪᱮᱫ ᱞᱮᱠᱟᱨᱮ ᱤᱧ ᱱᱚᱰᱮ ᱵᱷᱮᱨᱤᱯᱷᱟᱭ ᱦᱚᱪᱚᱭᱟᱹᱧ, ᱛᱚ ᱚᱱᱟᱜᱤᱧ ᱧᱮᱞ ᱦᱚᱪᱚ ᱵᱚᱱᱟ, ᱟᱯᱮ ᱦᱚᱸᱯᱮ ᱪᱮᱫᱚᱜᱼᱟ ᱤᱱᱟᱹ ᱫᱚ᱾ ᱛᱚ ᱯᱩᱭᱞᱩ ᱟᱯᱮ ᱡᱟᱦᱟᱸ ᱡᱤᱢᱮᱞ ᱛᱮ ᱟᱯᱮ ᱮᱰᱥᱮᱱᱥ ᱯᱮ ᱠᱷᱩᱞᱟᱹᱣ ᱟᱠᱟᱫᱼᱟ ᱟᱨ ᱤᱭᱩᱴᱩᱵᱽ ᱯᱮ ᱞᱤᱝᱠ ᱟᱠᱟᱫᱼᱟ ᱤᱭᱩᱴᱩᱵᱽ ᱨᱮ, ᱛᱚ ᱚᱱᱟ ᱮᱠᱟᱣᱩᱱᱴ ᱟᱯᱮ ᱞᱚᱜᱤᱱ ᱦᱩᱭ ᱟᱯᱮᱭᱟ᱾ ᱞᱚᱜᱤᱱ ᱠᱮᱫ ᱛᱟᱭᱚᱢ, ᱛᱚ ᱫᱮᱞᱟ ᱵᱚ ᱤᱧ ᱢᱮᱱᱮᱡᱽ your Google account ᱨᱤᱧ ᱠᱞᱤᱠ ᱮᱜᱼᱟ᱾ ᱚᱸᱰᱮ ᱠᱷᱚᱱ ᱛᱮ ᱤᱧ ᱟᱯᱮ ᱴᱷᱟᱹᱣᱠᱟᱹᱧ ᱞᱟᱹᱭ ᱟᱯᱮᱭᱟ᱾ ᱛᱚ ᱯᱷᱨᱮᱱᱰ, ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱵᱟᱯᱮ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱨᱮ ᱠᱞᱤᱠ ᱢᱮ, ᱟᱨ ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱢᱮ᱾ ᱛᱚ ᱱᱚᱰᱮ ᱧᱮᱞ ᱢᱟ, ᱯᱮᱢᱮᱱᱴ ᱮᱱᱰ ᱥᱟᱵᱥᱠᱨᱤᱯᱥᱚᱱ ᱚᱞ ᱟᱠᱟᱱᱟ, ᱴᱷᱤᱠ ᱱᱚᱣᱟ ᱪᱤᱱᱦᱟᱹ ᱨᱮ ᱟᱯᱮ ᱯᱮ ᱠᱞᱤᱠ ᱠᱷᱟᱱ ᱫᱚ ᱟᱯᱮ ᱱᱚᱰᱮ ᱯᱮ ᱦᱤᱡᱩᱜᱼᱟ᱾ ᱛᱚ ᱱᱚᱰᱮ ᱯᱮ ᱦᱮᱡ ᱮᱱ ᱛᱟᱭᱚᱢ ᱟᱯᱮ ᱪᱮᱫ ᱯᱮ ᱪᱤᱠᱟᱹᱭᱟ, ᱥᱮᱴᱤᱝ ᱨᱮᱯᱮ ᱥᱮᱱᱚᱜᱼᱟ᱾ ᱥᱮᱴᱤᱝ ᱨᱮ ᱥᱮᱱ ᱮᱱ ᱛᱟᱭᱚᱢ ᱤᱱᱯᱷᱚᱨᱢᱮᱥᱚᱱ ᱮᱢ ᱛᱮ ᱦᱩᱭ ᱟᱯᱮᱭᱟ᱾ ᱡᱟᱦᱟᱸ ᱤᱱᱯᱷᱚᱨᱢᱮᱥᱚᱱ ᱱᱚᱰᱮ ᱡᱮ ᱱᱮᱢ ᱮᱱᱰ ᱮᱰᱨᱮᱥ, ᱱᱚᱣᱟ ᱮᱢ ᱦᱩᱭ ᱟᱯᱮᱭᱟ᱾ ᱱᱚᱰᱮ ᱟᱯᱮ ᱧᱩᱛᱩᱢ ᱠᱚ ᱟᱯᱮ ᱯᱮ ᱵᱚᱫᱚᱞ ᱫᱟᱲᱮᱭᱟᱜᱼᱟ ᱟᱨ ᱟᱯᱮ ᱚᱱᱟ ᱧᱩᱛᱩᱢ ᱛᱮ ᱚᱱᱟ ᱮᱰᱥᱮᱱᱥ ᱦᱤᱡᱩᱜᱼᱟ, ᱚᱱᱟ ᱮᱰᱨᱮᱥ ᱯᱮ ᱵᱚᱫᱚᱞᱟ᱾ ᱡᱩᱫᱤ ᱟᱯᱮ 18 ᱵᱚᱪᱷᱚᱨ ᱠᱷᱚᱱ ᱯᱮ ᱠᱚᱢ ᱜᱮᱭᱟ, ᱮᱱᱠᱷᱟᱱ ᱫᱚ ᱟᱯᱮ ᱟᱭᱳᱣᱟᱜ ᱵᱟᱝ ᱵᱟᱵᱟᱣᱟᱜ, ᱤᱧ ᱡᱟᱦᱟᱸ ᱞᱮᱠᱟ ᱟᱭᱳᱣᱟᱜ ᱱᱚᱰᱮ ᱮᱢ ᱟᱠᱟᱫᱟᱹᱧ, ᱛᱚ ᱚᱱᱠᱟᱜᱮ ᱟᱯᱮ ᱟᱭᱳᱣᱟᱜ ᱵᱟᱝ ᱵᱟᱵᱟᱣᱟᱜ ᱟᱯᱮ ᱮᱢ ᱠᱟᱛᱮ ᱯᱮ ᱟᱹᱜᱩ ᱫᱟᱲᱮᱭᱟᱜᱼᱟ ᱮᱰᱥᱮᱱᱥ᱾ ᱟᱨ ᱡᱮᱛᱮ ᱟᱯᱮ ᱵᱮᱝᱠ ᱮᱠᱟᱣᱩᱱᱴ ᱮᱰ ᱥᱟᱱᱟ ᱯᱮᱭᱟ, ᱩᱱ ᱡᱚᱦᱚᱜ ᱫᱚ ᱟᱯᱮ ᱱᱤᱡᱮᱨᱟᱜ ᱦᱚᱸᱯᱮ ᱮᱰ ᱫᱟᱲᱮᱭᱟᱜᱼᱟ, ᱪᱮᱫ ᱦᱚᱸ ᱚᱱᱠᱟ ᱯᱨᱚᱵᱞᱮᱢ ᱵᱟᱹᱪᱩᱜ ᱟᱹᱱᱤᱡ᱾ ᱚᱱᱛᱮ ᱱᱚᱰᱮ ᱥᱮᱵᱷ ᱨᱮ ᱠᱞᱤᱠ ᱢᱮ᱾ ᱛᱚ ᱤᱱᱟᱹ ᱛᱟᱭᱚᱢ ᱟᱨᱜᱮ ᱮᱰᱨᱮᱥ ᱨᱮ ᱱᱚᱰᱮ ᱦᱤᱡᱩᱜ ᱢᱮ᱾ ᱛᱚ ᱤᱱᱟᱹ ᱛᱟᱭᱚᱢ ᱡᱟᱦᱟᱸ ᱯᱩᱭᱞᱩ ᱛᱟᱦᱮᱸ ᱠᱟᱱᱟ ᱮᱰᱨᱮᱥ, ᱚᱱᱟ ᱫᱚ ᱨᱤᱢᱩᱵᱷ ᱢᱟ᱾ OTP ᱡᱟᱦᱟᱸ ᱦᱮᱡ ᱟᱠᱟᱱᱟ, OTP ᱨᱮ ᱠᱞᱤᱠ ᱢᱮ᱾ ᱛᱚ ᱧᱮᱞ ᱢᱮ ᱱᱚᱰᱮ ᱵᱷᱮᱨᱤᱯᱷᱟᱭ ᱚᱞ ᱟᱠᱟᱱᱟ, ᱵᱷᱮᱨᱤᱯᱷᱟᱭ your identity. ᱛᱚ ᱵᱷᱮᱨᱤᱯᱷᱟᱭ ᱨᱮ ᱠᱞᱤᱠ ᱢᱮ᱾ ᱮᱢ ᱞᱮᱫ ᱛᱟᱦᱮᱸᱫ ᱮᱰᱨᱮᱥ ᱠᱚ, ᱚᱱᱟ ᱮᱰᱨᱮᱥ ᱦᱮᱡ ᱮᱱᱟ᱾ ᱛᱚ ᱱᱚᱰᱮ ᱧᱮᱞ ᱢᱮ ᱰᱚᱠᱩᱢᱮᱱᱴ ᱟᱯᱞᱳᱰ ᱦᱩᱭᱩᱜᱼᱟ᱾ ᱛᱚ ᱟᱯᱞᱳᱰ ᱞᱟᱹᱜᱤᱫ ᱛᱮ ᱤᱱᱰᱤᱭᱟ ᱯᱟᱥᱯᱳᱨᱴ ᱦᱩᱭᱩᱜᱼᱟ, ᱯᱟᱱ ᱠᱟᱨᱰ ᱦᱩᱭᱩᱜᱼᱟ, ᱵᱷᱳᱴᱟᱨ ID ᱦᱩᱭᱩᱜᱼᱟ, ᱰᱨᱟᱭᱵᱷᱤᱝ ᱞᱟᱭᱥᱮᱱᱥ ᱦᱩᱭᱩᱜᱼᱟ᱾ ᱤᱱᱟᱹ ᱯᱩᱱᱭᱟᱹ ᱡᱤᱱᱤᱥ ᱜᱮ ᱟᱯᱞᱳᱰ ᱦᱩᱭ ᱠᱮᱭᱟ᱾ ᱛᱚ ᱯᱟᱱ ᱠᱟᱨᱰ ᱟᱯᱞᱳᱰ ᱠᱷᱟᱱ ᱫᱚ ᱯᱷᱨᱚᱱᱴ ᱯᱟᱥᱴᱟ ᱨᱮᱱᱟᱝ ᱟᱯᱞᱳᱰ ᱦᱩᱭᱩᱜᱼᱟ᱾ ᱛᱚ ᱯᱟᱱ ᱠᱟᱨᱰ ᱟᱯᱞᱳᱰ ᱜᱮ ᱴᱷᱤᱠᱟ᱾ ᱛᱚ ᱵᱷᱳᱴᱟᱨ ID card ᱦᱚᱸ ᱴᱷᱤᱠ ᱜᱮᱭᱟ᱾ ᱛᱚ ᱡᱚᱛᱚᱣᱟᱜ ᱜᱮ ᱴᱷᱤᱠᱟ᱾ ᱛᱚ ᱯᱟᱱ ᱠᱟᱨᱰ ᱠᱷᱟᱱ ᱫᱚ ᱵᱮᱴᱟᱨᱟ ᱡᱚᱛᱚ ᱠᱷᱚᱱᱟᱜ᱾ ᱯᱷᱨᱮᱱᱰ, ᱛᱚ ᱟᱯᱞᱳᱰ ᱚᱯᱥᱚᱱ ᱢᱮᱱᱟᱜᱼᱟ᱾ ᱟᱯᱞᱳᱰ ᱚᱯᱥᱚᱱ ᱨᱮ ᱠᱞᱤᱠ ᱠᱟᱛᱮ ᱟᱯᱮ ᱰᱚᱠᱩᱢᱮᱱᱴ ᱟᱯᱞᱳᱰ ᱟᱯᱮ᱾ ᱛᱚ ᱚᱱᱠᱟᱜᱮ ᱤᱧ ᱦᱚᱸ ᱟᱯᱞᱳᱰ ᱨᱮ ᱠᱞᱤᱠ ᱠᱮᱜᱼᱟᱹᱧ᱾ ᱛᱚ ᱰᱚᱠᱩᱢᱮᱱᱴ ᱱᱤᱛᱚᱝ ᱤᱧ ᱟᱯᱞᱳᱰᱟ᱾ ᱛᱚ ᱡᱟᱦᱟᱸ ᱯᱷᱟᱭᱤᱞ ᱨᱮ ᱤᱧᱟᱹᱜ ᱰᱚᱠᱩᱢᱮᱱᱴ ᱢᱮᱱᱟᱜᱼᱟ, ᱚᱱᱟ ᱯᱷᱟᱭᱤᱞ ᱨᱮ ᱥᱮᱱ ᱠᱟᱛᱮ ᱤᱧ ᱰᱚᱠᱩᱢᱮᱱᱴ ᱤᱧ ᱟᱯᱞᱳᱰᱟ᱾ ᱛᱚ ᱰᱚᱠᱩᱢᱮᱱᱴ ᱤᱧ ᱯᱟᱱ ᱠᱟᱨᱰ ᱤᱧ ᱮᱢᱮᱜᱼᱟ᱾ ᱮᱸᱰᱮ ᱠᱷᱚᱱ ᱛᱮ ᱱᱚᱣᱟ ᱳᱯᱮᱱ ᱨᱮ ᱠᱞᱤᱠᱟ, ᱟᱯᱞᱳᱰᱤᱝ ᱚᱜᱼᱟ᱾ ᱛᱚ ᱧᱮᱞ ᱢᱟ, ᱰᱚᱠᱩᱢᱮᱱᱴ ᱟᱯᱞᱳᱰᱤᱝ ᱦᱩᱭᱱᱟ᱾ ᱛᱚ ᱱᱚᱰᱮ ᱯᱷᱳᱴᱳ ᱪᱤᱱᱦᱟᱹ ᱮᱢᱮᱜᱼᱟ᱾ ᱮᱸᱰᱮ ᱠᱷᱚᱱ ᱛᱮ ᱡᱟᱦᱟᱸ ᱤᱧ ᱯᱷᱳᱴᱳ ᱧᱩᱛᱩᱢ ᱤᱧ ᱮᱢ ᱟᱠᱟᱫᱼᱟ, ᱚᱱᱟ ᱦᱚᱸ ᱱᱚᱰᱮ ᱦᱤᱡᱩᱜ ᱠᱟᱱᱟ᱾ ᱮᱸᱰᱮ ᱠᱷᱚᱱ ᱛᱮ ᱞᱟᱛᱟᱨ ᱥᱮᱫ ᱟᱬᱜᱚ ᱠᱟᱛᱮ, ᱛᱚ ᱤᱱᱟᱹ ᱛᱟᱭᱚᱢ ᱥᱟᱵᱢᱤᱴ ᱪᱤᱱᱦᱟᱹ ᱢᱮᱱᱟᱜᱼᱟ᱾ ᱛᱚ ᱟᱹᱞᱤᱧ ᱢᱟ ᱵᱟᱹᱞᱤᱧ ᱧᱟᱢᱮᱫᱼᱟ, ᱱᱚᱣᱟ ᱨᱮᱠᱚᱨᱰᱤᱝ ᱤᱭᱟᱹ ᱢᱮᱱᱟᱜᱼᱟ᱾ ᱛᱚ ᱥᱟᱵᱢᱤᱴ ᱪᱤᱱᱦᱟᱹ ᱨᱮ ᱠᱞᱤᱠᱟ᱾ ᱛᱚ ᱧᱮᱞ ᱢᱮ, ᱵᱷᱮᱨᱤᱯᱷᱟᱭ your progress. ᱛᱚ ᱱᱚᱣᱟ ᱵᱷᱮᱨᱤᱯᱷᱟᱭ ᱞᱟᱹᱜᱤᱫ ᱟᱹᱞᱤᱧ ᱞᱤᱧ ᱮᱢ ᱟᱠᱟᱫᱼᱟ᱾ ᱵᱷᱮᱨᱤᱯᱷᱟᱭ ᱦᱩᱭᱮᱱ ᱛᱟᱭᱚᱢ ᱧᱮᱞ ᱦᱚᱪᱚ ᱵᱚᱱᱟᱹᱧ ᱡᱮ ᱛᱤᱱᱟᱹᱜ ᱥᱚᱢᱚᱭ ᱯᱚᱨᱮ ᱵᱷᱮᱨᱤᱯᱷᱟᱭ ᱦᱩᱭᱩᱜ ᱠᱟᱱᱟ᱾ ᱛᱚ ᱠᱤᱪᱷᱩ ᱫᱤᱱ ᱞᱟᱜᱟᱜᱼᱟ, ᱱᱚᱰᱮ ᱚᱞ ᱟᱠᱟᱫᱼᱟᱭ ᱠᱤᱪᱷᱩ ᱫᱤᱱ ᱞᱟᱜᱟᱜᱼᱟ᱾ ᱛᱚ ᱜᱚᱴ ᱤᱴ ᱨᱮ ᱠᱞᱤᱠ ᱮᱫ ᱟᱹᱞᱤᱧ᱾ ᱛᱚ ᱱᱚᱛᱮ ᱧᱮᱞ ᱢᱟ, ᱵᱷᱮᱨᱤᱯᱷᱟᱭ ᱞᱟᱹᱜᱤᱫ ᱞᱤᱧ ᱮᱢ ᱟᱠᱟᱫᱼᱟ᱾ ᱟᱰᱥᱮᱱᱥ ᱟᱭᱰᱤ ᱵᱷᱮᱨᱤᱯᱷᱟᱭ ᱦᱩᱭᱱᱟ᱾ ᱛᱚ ᱧᱮᱞ ᱢᱟ, Google AdSense ID verify successful᱾ ᱛᱚ ᱥᱟᱠᱥᱮᱥᱯᱷᱩᱞ ᱦᱩᱭ ᱠᱟᱱᱟ᱾ ᱛᱚ ᱡᱮᱛᱮ ᱯᱤᱱ ᱱᱟᱦᱟᱜ ᱦᱤᱡᱩᱜᱼᱟ, ᱯᱤᱱ ᱦᱮᱡ ᱞᱮᱱᱠᱷᱟᱱ ᱤᱧ ᱟᱯᱮ ᱞᱟᱹᱭ ᱟᱯᱮᱭᱟ ᱪᱮᱫ ᱞᱮᱠᱟ ᱯᱤᱱ ᱮᱢ ᱦᱩᱭᱩᱜᱼᱟ ᱟᱰᱥᱮᱱᱥ ᱨᱮ, ᱛᱚᱵᱮ ᱮᱱᱟᱝ ᱟᱵᱚ ᱯᱮᱢᱮᱱᱴ ᱧᱟᱢ ᱦᱩᱭᱩᱜᱼᱟ᱾ ᱛᱚᱵᱮ ᱮᱱᱟᱝ ᱯᱤᱱ ᱵᱷᱮᱨᱤᱯᱷᱟᱭ ᱞᱮ ᱮᱱᱟᱝ ᱯᱮᱢᱮᱱᱴ ᱧᱟᱢᱚᱜᱚᱜᱼᱟ, ᱟᱨ ᱵᱟᱝᱠᱷᱟᱱ ᱯᱮᱢᱮᱱᱴ ᱵᱟᱭ ᱧᱟᱢᱚᱜᱚᱜᱼᱟ᱾ ᱛᱚ ᱪᱮᱫ ᱞᱮᱠᱟ ᱯᱮ ᱵᱩᱡᱷᱟᱹᱣ ᱠᱮᱜᱼᱟ ᱵᱷᱤᱰᱤᱭᱳ, ᱟᱯᱮ ᱠᱚᱢᱮᱱᱴ ᱵᱚᱠᱥ ᱨᱮ ᱞᱟᱹᱭ ᱯᱮ᱾ ᱢᱟ ᱛᱚᱵᱮ ᱡᱚᱦᱟᱨ ᱜᱮ᱾